मियाँ खलीफा then से। ने, हाई क्वालिटी मियाँ खलीफा। हाई क्वालिटी, थोड़ा सस्ता वाला देन। ᱱᱮ, ᱮᱠᱫᱚᱢ ᱥᱟᱥᱛᱟ ᱢᱟᱞ ᱠᱟᱱᱟ ᱱᱚᱣᱟ ᱫᱚ᱾ ᱵᱟᱹᱧ ᱧᱟᱢ ᱠᱮᱫᱟ, ᱛᱮᱦᱮᱧ ᱫᱚ ᱚᱠᱚᱭ ᱱᱤᱭᱮ ᱵᱷᱤᱰᱤᱭᱳ ᱦᱩᱭᱩᱜ ᱠᱟᱱᱟ? ᱥᱟᱨ, ᱱᱮ᱾ ᱪᱮᱫ? ᱱᱤᱛ ᱦᱚᱸ ᱵᱟᱹᱧ ᱧᱟᱢ ᱠᱟᱫᱟ᱾ ᱛᱚ ᱱᱚᱣᱟ ᱵᱷᱤᱰᱤᱭᱳ ᱧᱮᱞ ᱟᱹᱜᱩᱭ ᱯᱮ᱾ ᱢᱟ ᱥᱟᱸᱜᱟᱛ ᱡᱟᱢᱲᱤ ᱟᱨ ᱟᱢ ᱢᱟ ᱥᱟᱸᱜᱟᱛ ᱱᱚᱴᱟ᱾ Wake up to reality. ᱛᱚ ᱮᱵᱟᱨᱮ ᱫᱚ ᱱᱤᱥᱪᱚᱭ ᱯᱮ ᱵᱩᱡᱽ ᱧᱟᱢ ᱠᱮᱫᱟ ᱛᱮᱦᱮᱧ ᱫᱚ ᱚᱠᱚᱭ ᱤᱧ ᱨᱳᱥᱴᱮ ᱠᱟᱱᱟ᱾ ᱩᱱᱤ ᱠᱟᱱ ᱜᱮᱭᱟᱭ ᱛᱚ, ᱦᱮᱸ, ᱮᱠᱫᱚᱢ ᱪᱷᱤᱸᱫᱽᱨᱤ ᱟᱭᱳ ᱢᱟᱹᱭ ᱯᱨᱤᱭᱟ ᱥᱚᱨᱮᱱ ᱠᱟᱱ ᱜᱮᱭᱟᱭ᱾ ᱛᱚ ᱪᱚᱞᱚ ᱟᱨ ᱵᱮᱥᱤ ᱵᱟᱝ ᱡᱷᱟᱲᱠᱷᱚᱸᱰ ᱠᱚᱫᱚ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲᱠᱷᱚᱸᱰ ᱠᱚᱫᱚ ᱛᱮᱦᱮᱧ ᱱᱩᱭ ᱯᱨᱤᱭᱟ ᱥᱚᱨᱮᱱ ᱜᱮ ᱱᱤᱭᱮ ᱵᱚᱱ ᱠᱷᱮᱞᱟ᱾ আসো খেলবো, খেলা হবে, খেলা হবে। ᱛᱚ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱥᱟᱱᱛᱟᱲᱤ ᱥᱚᱢᱟᱡᱽ ᱠᱮ ᱞᱤᱭᱮ᱾ ᱥᱟᱱᱛᱟᱲᱤ ᱥᱚᱢᱟᱡᱽ ᱨᱮ ᱱᱮᱛᱟᱨ ᱫᱚ ᱱᱟᱣᱟ ᱱᱟᱣᱟ ᱵᱷᱤᱰᱤᱭᱳ ᱦᱤᱡᱩᱜ ᱠᱟᱱᱟ, ᱮᱞᱵᱟᱢ ᱵᱷᱤᱰᱤᱭᱳ ᱠᱚ ᱦᱤᱡᱩᱜ ᱠᱟᱱᱟ, ᱟᱨ ᱱᱟᱣᱟ ᱱᱟᱣᱟ ᱠᱩᱲᱤ ᱠᱚᱲᱟ ᱠᱚ ᱪᱟᱱᱥ ᱠᱚ ᱧᱟᱢ ᱮᱫᱟ᱾ ᱠᱷᱩᱵ ᱵᱷᱟᱞᱮ ᱠᱟᱛᱷᱟ, ᱠᱷᱩᱵ ᱵᱷᱟᱞᱮ ᱵᱤᱥᱚᱭ᱾ ᱠᱤᱱᱛᱩ ᱱᱩᱠᱩ ᱵᱷᱟᱞᱮ ᱵᱷᱟᱞᱮ ᱠᱚᱲᱟ ᱠᱩᱲᱤ ᱢᱚᱫᱽᱫᱷᱮ ᱨᱮ ᱵᱟᱨᱭᱟ ᱯᱮᱭᱟ ᱠᱚ ᱪᱷᱤᱸᱫᱽᱨᱤ ᱟᱭᱳ ᱠᱚ ᱦᱤᱡᱩᱜ ᱠᱟᱱᱟ, ᱟᱨ ᱛᱟᱨ ᱢᱚᱫᱽᱫᱷᱮ ᱩᱱᱩᱭ ᱦᱚᱸ ᱠᱟᱱᱟᱭ᱾ ᱵᱚᱞᱮᱱ ᱠᱤ? ᱱᱩᱭ ᱮᱛᱚᱭ ᱪᱷᱤᱸᱫᱽᱨᱤ ᱜᱮᱭᱟ ᱡᱮ, ᱮᱛᱚᱭ ᱪᱷᱤᱸᱫᱽᱨᱤ ᱜᱮᱭᱟ ᱡᱮ, ᱱᱩᱭᱟᱜ ᱤᱱᱥᱴᱟ ᱟᱭᱰᱤᱢ ᱪᱟᱞᱟᱜᱼᱟ ᱵᱟᱝ, ᱢᱚᱱᱮᱭᱟᱢ ᱡᱮ ᱤᱧ ᱫᱚ ᱟᱠᱟ ᱠᱨᱳᱢ ᱵᱨᱟᱣᱡᱟᱨ ᱤᱧ ᱦᱮᱡ ᱟᱠᱟᱱᱟ, ᱯᱟᱱᱩ ᱥᱴᱟᱨ ᱠᱨᱳᱢ ᱵᱨᱟᱣᱡᱟᱨ ᱤᱧ ᱦᱮᱡ ᱟᱠᱟᱱᱟ᱾ আহারে, কি কন? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ কি আশ্চর্য কথা! ᱱᱩᱭᱟᱜ ᱱᱚᱣᱟ ᱫᱷᱟᱹᱠᱩᱲ ᱵᱷᱤᱰᱤᱭᱳ ᱧᱮᱞᱛᱮ ᱤᱧ ᱫᱚ ᱵᱷᱚᱜᱚᱵᱟᱱ ᱴᱷᱮᱱ ᱤᱧ ᱢᱮᱱᱫᱟ ᱡᱮ, ᱵᱷᱚᱜᱚᱵᱟᱱ ᱫᱚ ᱵᱷᱩᱞ ᱛᱮ ᱱᱩᱭ ᱫᱚ ᱠᱩᱲᱤ ᱜᱤᱫᱽᱨᱟᱹ ᱡᱚᱱᱢᱚ ᱮᱢ ᱠᱟᱫᱮ, ᱮᱢᱚᱱ ᱮ ᱫᱷᱟᱹᱠᱩᱲ ᱮᱫᱟ, ᱠᱚᱲᱟ ᱜᱤᱫᱽᱨᱟᱹ ᱛᱟᱦᱮᱸ ᱠᱚᱜᱼᱟ ᱵᱟᱝ, ᱫᱷᱟᱹᱠᱩᱲ ᱥᱴᱮᱡᱽ ᱢᱮᱥᱴᱮᱡᱽ ᱮ ᱨᱟᱹᱯᱩᱫ ᱠᱟᱜ᱾ ᱧᱮᱞ ᱯᱮ ᱪᱮᱫ ᱞᱮᱠᱟ ᱯᱤᱪᱷᱩ ᱦᱤᱞᱟᱹᱣ ᱠᱮᱫᱟ᱾ ᱱᱚᱝᱠᱟ ᱥᱳᱱᱟᱜᱟᱪᱷᱤ ᱨᱮᱱ ᱠᱩᱲᱤ ᱠᱚ ᱡᱩᱫᱤ ᱥᱟᱱᱛᱟᱲ ᱵᱷᱤᱰᱤᱭᱳ ᱨᱮᱢ ᱟᱹᱜᱩ ᱠᱚᱣᱟ, ᱛᱚ ᱱᱚᱝᱠᱟ ᱜᱮ ᱤᱭᱟᱹ ᱫᱚ ᱦᱩᱭᱩᱜᱼᱟ᱾ ᱨᱮᱡᱟᱞᱴ ᱫᱚ ᱱᱚᱝᱠᱟ ᱜᱮ ᱛᱩᱫᱩᱜᱼᱟ᱾ ᱟᱨ ᱠᱩᱲᱤ ᱜᱤᱫᱽᱨᱟᱹ ᱵᱟᱯᱮ ᱧᱟᱢ ᱞᱮᱫ ᱠᱚᱣᱟ ᱡᱟᱦᱟᱸ ᱱᱚᱣᱟ ᱮᱞᱵᱟᱢ ᱠᱚ ᱡᱩᱛ ᱫᱟ? ᱵᱟᱯᱨᱮ ᱵᱟᱯᱨᱮ, ᱟᱨᱚ ᱵᱷᱟᱹᱞᱤ ᱵᱷᱟᱹᱞᱤ ᱠᱩᱲᱤ ᱜᱤᱫᱽᱨᱟᱹ ᱦᱮᱱᱟᱜ ᱟᱠᱟᱫ ᱠᱚᱣᱟ᱾ ᱱᱩᱭ ᱠᱩᱲᱤ ᱜᱤᱫᱽᱨᱟᱹ ᱮᱴᱟᱜ ᱠᱩᱲᱤ ᱵᱟᱯᱮ ᱧᱟᱢ ᱠᱚᱣᱟ, ᱟᱯᱮ ᱨᱮᱱ ᱠᱩᱲᱤ ᱜᱤᱫᱽᱨᱟᱹ ᱜᱮ ᱤᱫᱤ ᱠᱟᱛᱮ ᱵᱷᱤᱰᱤᱭᱳ ᱡᱩᱛ ᱦᱚᱪᱚ ᱠᱚᱯᱮ᱾ ᱱᱩᱭ ᱪᱷᱟᱹᱫᱽᱨᱤ ᱠᱷᱚᱡ ᱫᱚ ᱵᱚᱨᱚᱝ ᱵᱷᱟᱹᱞᱤ ᱵᱷᱤᱰᱤᱭᱳ ᱠᱚ ᱡᱩᱛ ᱫᱟ᱾ ᱚᱠᱟ ᱠᱷᱚᱡ ᱯᱮ ᱦᱟᱞᱟᱝ ᱟᱹᱜᱩ ᱠᱟᱫᱮᱭᱟ ᱱᱩᱭ? ᱚᱠᱟ ᱥᱳᱱᱟᱜᱟᱪᱷᱤ ᱠᱷᱚᱡ ᱯᱮ ᱟᱹᱜᱩ ᱠᱟᱫᱮᱭᱟ ᱱᱩᱭ ᱠᱩᱲᱤ ᱫᱚ ᱱᱚᱣᱟ ᱮᱱᱮᱡ ᱞᱟᱹᱜᱤᱫ? ᱵᱟᱯᱨᱮ ᱵᱟᱯᱨᱮ, ᱱᱚᱝᱠᱟ ᱪᱚᱝ ᱠᱟᱜ ᱯᱮ ᱛᱟᱦᱮᱱᱟ ᱥᱮ ᱪᱮᱫ ᱛᱟ, ᱡᱮ ᱱᱩᱭ ᱠᱚ ᱯᱮ ᱟᱹᱜᱩ ᱠᱟᱫᱮᱭᱟ ᱥᱳᱱᱟᱜᱟᱪᱷᱤ ᱠᱷᱚᱡ? ᱱᱩᱭᱟᱜ ᱵᱷᱤᱰᱤᱭᱳ ᱧᱮᱞ ᱛᱮᱜᱮ ᱵᱩᱡᱩᱜ ᱠᱟᱱᱟ ᱱᱩᱭ ᱫᱚ ᱱᱤᱥᱪᱚᱭ ᱥᱳᱱᱟᱜᱟᱪᱷᱤ ᱨᱮᱱ ᱢᱟᱞ ᱠᱟᱱᱟᱭ᱾ ঠিক বলেছো। ᱵᱟᱠᱷᱟᱡ ᱚᱠᱚᱭ ᱠᱩᱲᱤ ᱠᱤ ᱥᱴᱟᱨ ᱠᱚ ᱦᱩᱭ ᱠᱟᱛᱮ ᱚᱱᱠᱟᱱᱟᱜ ᱵᱷᱤᱰᱤᱭᱳ ᱠᱚ ᱠᱚᱨᱟᱣᱟ? ना। आज भर रेल दो, तेल लगा के ठेल दो। ᱱᱩᱭ ᱫᱚ ᱤᱫᱤ ᱠᱟᱭ ᱯᱮ, ᱤᱫᱤ ᱠᱟᱭ ᱯᱮ, ᱡᱟᱦᱟᱸ ᱴᱷᱮᱡ ᱠᱷᱚᱡ ᱯᱮ ᱨᱟᱠᱟᱵ ᱟᱹᱜᱩ ᱠᱟᱫᱮ, ᱡᱟᱦᱟᱸ ᱥᱳᱱᱟᱜᱟᱪᱷᱤ ᱠᱷᱚᱡ ᱯᱮ ᱟᱹᱜᱩ ᱠᱟᱫᱮ ᱥᱮ ᱦᱟᱱᱟ ᱞᱩᱪᱤᱯᱩᱨ ᱰᱷᱟᱞ ᱠᱷᱚᱡ ᱯᱮ ᱟᱹᱜᱩ ᱠᱟᱫᱮ, ᱚᱸᱰᱮ ᱜᱮ ᱨᱩᱣᱟᱹᱲ ᱤᱫᱤ ᱠᱟᱭ ᱯᱮ᱾ ᱱᱩᱭᱟᱜ ᱱᱚᱝᱠᱟᱱ ᱰᱮᱠᱮ ᱦᱤᱞᱟᱹ ᱵᱷᱤᱰᱤᱭᱳ ᱫᱚ ᱟᱞᱮ ᱫᱚ ᱵᱟᱞᱮ ᱧᱮᱞᱟ᱾ ᱟᱨᱚ ᱵᱟᱨᱚ ᱵᱷᱟᱹᱞᱤ ᱵᱷᱟᱹᱞᱤ ᱠᱩᱲᱤ ᱜᱤᱫᱽᱨᱟᱹ ᱦᱮᱱᱟᱜ ᱠᱚᱣᱟ, ᱵᱷᱟᱹᱞᱤ ᱵᱷᱟᱹᱞᱤ ᱴᱮᱞᱮᱱᱴ ᱦᱮᱱᱟᱜ ᱛᱟᱠᱚ, ᱩᱱᱠᱩ ᱜᱮ ᱵᱚᱨᱚᱝ ᱟᱹᱜᱩ ᱠᱟᱛᱮ ᱩᱫᱩᱜ ᱠᱚᱯᱮ ᱦᱚᱲ, ᱵᱷᱟᱹᱞᱤ ᱵᱷᱤᱭᱩᱥ ᱦᱤᱡᱩᱜᱼᱟ, ᱵᱷᱟᱹᱞᱤ ᱠᱚᱢᱮᱱᱴ ᱠᱚᱦᱚᱸ, ᱵᱷᱟᱹᱞᱤ ᱥᱟᱵᱥᱠᱨᱟᱭᱵᱟᱨ ᱦᱤᱡᱩᱜᱼᱟ᱾ ᱥᱮ ᱫᱚ ᱵᱟᱝ, ᱱᱩᱭ ᱰᱷᱮᱢᱱᱤ ᱯᱮ ᱟᱹᱜᱩ ᱠᱟᱫᱮ ᱪᱮᱫ ᱧᱟᱢᱚᱜ ᱠᱟᱱᱟ? ᱢᱟᱱᱮ ᱮᱢᱚᱱ ᱵᱷᱤᱰᱤᱭᱳ ᱡᱩᱛ ᱫᱟ, ᱱᱚᱣᱟ ᱥᱮᱨᱮᱧ ᱨᱮᱜᱮ 14 ᱜᱚᱴᱮᱡ ᱵᱷᱤᱰᱤᱭᱳ ᱡᱩᱛ ᱠᱟᱛᱮ ᱠᱷᱟᱹᱞᱤ ᱱᱚᱝᱠᱟ ᱦᱤᱞᱟᱹᱣ ᱠᱟᱛᱮ᱾ ᱦᱮ ᱵᱷᱚᱜᱚᱵᱟᱱ, ᱢᱟᱱᱮ ᱪᱮᱫ ᱮᱢ ᱢᱮᱱᱟ? ᱚᱱᱟ ᱵᱷᱤᱭᱩᱥ ᱧᱟᱢ ᱞᱟᱹᱜᱤᱫ ᱠᱩᱪ ᱵᱷᱤ, ᱱᱩᱠᱩ ᱡᱟᱦᱟᱸᱭ ᱮᱞᱵᱟᱢ ᱠᱚ ᱡᱩᱛ ᱠᱟᱫᱟ, ᱩᱱᱠᱩ ᱦᱚᱸ ᱡᱟᱹᱱᱤᱡ ᱠᱚ ᱤᱭᱟᱹ ᱜᱮᱭᱟ, ᱰᱷᱮᱢᱱᱟ ᱜᱮᱭᱟ ᱠᱚ᱾ কথাটা ঠিকই বলেছেন। ᱤᱱᱟᱹᱜ ᱜᱮ ᱦᱤᱞᱟᱹᱣ ᱛᱟ, ᱤᱱᱟᱹᱜ ᱜᱮ ᱦᱤᱞᱟᱹᱣ ᱛᱟ᱾ ᱚᱱᱟ ᱡᱟᱦᱟᱸ ᱞᱟᱹᱴᱩ ᱞᱟᱹᱴᱩ ᱩᱞ ᱵᱤᱞᱤ, ᱞᱤᱢᱵᱩ ᱠᱚ ᱤᱭᱟᱹ ᱠᱟᱛᱮ ᱱᱚᱝᱠᱟᱢ ᱦᱤᱞᱟᱹᱜ ᱠᱟᱱᱟ, ᱩᱡᱩᱱ ᱮᱢᱟᱱᱚᱜ ᱛᱟᱢᱟ᱾ ᱵᱟᱯᱨᱮ ᱵᱟᱯᱨᱮ, ᱡᱟᱦᱟᱱᱟᱜ ᱮᱞᱵᱟᱢ ᱮᱢ ᱡᱩᱛ ᱠᱟᱫᱟ, ᱚᱱᱟ ᱨᱮᱢ ᱦᱤᱞᱟᱹᱣ ᱞᱮᱠᱷᱟᱡ ᱫᱚ ᱠᱳᱱᱳ ᱤᱭᱟᱹ ᱵᱚᱞᱟ ᱪᱚᱞᱮ᱾ ᱱᱚᱰᱮ ᱮᱥᱠᱟᱨ ᱜᱮᱢ ᱦᱤᱞᱟᱹᱣ ᱫᱟ, ᱚᱱᱟ ᱨᱮᱫᱚ ᱠᱚᱲᱟ ᱦᱮᱱᱟᱭ ᱠᱟᱫᱮ, ᱩᱱᱤ ᱦᱟᱞᱟᱝ ᱨᱟᱠᱟᱵ ᱠᱟᱛᱮ ᱮᱢ ᱠᱮᱢᱟᱭ᱾ ᱚᱱᱟᱛᱮ ᱮᱥᱠᱟᱨ ᱜᱮ ᱵᱷᱤᱰᱤᱭᱳᱢ ᱡᱩᱛ ᱫᱟ, ᱚᱠᱚᱭ ᱦᱟᱞᱟᱝ ᱠᱟᱛᱮ ᱤᱭᱟᱹ ᱨᱟᱠᱟᱵ ᱠᱟᱛᱮ ᱮᱢᱟᱢᱟᱭ? ᱱᱚᱣᱟ ᱩᱫᱩᱜ ᱫᱟ, ᱱᱚᱣᱟ ᱫᱚ ᱴᱷᱤᱠ ᱜᱮᱭᱟ, ᱠᱤᱱᱛᱩ ᱱᱚᱣᱟ ᱩᱫᱩᱜ ᱫᱟ, ᱱᱚᱣᱟ ᱫᱚ ᱪᱮᱫ? ᱱᱚᱣᱟ ᱫᱚ ᱟᱢ ᱴᱷᱮᱡ ᱫᱚ ᱦᱮᱱᱟᱜ ᱠᱟᱱᱟ? ᱟᱞᱮ ᱴᱷᱮᱡ ᱦᱮᱱᱟᱜᱼᱟ ᱱᱚᱣᱟ ᱫᱚ, ᱟᱢ ᱴᱷᱮᱡ ᱫᱚ ᱱᱚᱣᱟ ᱦᱮᱱᱟᱜᱼᱟ᱾ ᱱᱚᱰᱮ ᱱᱚᱣᱟᱢ ᱠᱷᱚᱡᱚᱜ ᱠᱟᱱ ᱠᱷᱟᱡ ᱫᱚ ᱞᱟᱹᱭ ᱢᱮ, ᱟᱞᱮ ᱜᱮ ᱧᱤᱨ ᱪᱟᱞᱟᱜ ᱟᱢ ᱴᱷᱮᱡ᱾ ᱟᱞᱮ ᱦᱚᱸ ᱡᱟᱦᱟᱸ ᱴᱷᱮᱡ ᱜᱮ ᱥᱴᱮᱡᱽ ᱤᱭᱟᱹ ᱪᱟᱞᱟᱜ ᱠᱟᱱᱟ, ᱥᱴᱮᱡᱽ ᱰᱟᱱᱥ, ᱚᱸᱰᱮ ᱜᱮ ᱪᱟᱞᱟᱣ ᱠᱟᱛᱮ ᱞᱮ ᱜᱩᱛᱩ ᱢᱮᱭᱟ᱾ ᱡᱩᱫᱤᱢ ᱠᱷᱚᱡᱚᱜ ᱠᱟᱱ ᱠᱷᱟᱡ ᱫᱚ ᱯᱳᱥᱴ ᱞᱟᱹᱭ ᱢᱮ, ᱟᱢᱟᱜ ᱤᱱᱥᱴᱟ ᱟᱭᱰᱤ ᱤᱭᱟᱹᱭ ᱛᱟᱢ, ᱚᱸᱰᱮ ᱢᱮᱥᱮᱡᱽ ᱟᱠᱚ ᱢᱮ ᱦᱚᱲ ᱡᱮ ᱤᱧ ᱫᱚ ᱱᱚᱣᱟ ᱪᱟᱹᱭ᱾ ᱵᱷᱤᱰᱤᱭᱳᱢ ᱡᱩᱛ ᱫᱟ, ᱡᱚᱠᱷᱚᱱ ᱨᱤᱞᱥ ᱮᱢ ᱡᱩᱛ ᱫᱟ, ᱛᱚᱠᱷᱚᱱ ᱱᱚᱝᱠᱟ ᱜᱮ ᱡᱩᱛ ᱢᱮ ᱡᱮ ᱱᱚᱰᱮ ᱱᱚᱝᱠᱟ ᱪᱮᱫ, ᱟᱨ ᱚᱞ ᱠᱟᱢ, ᱱᱤᱥᱪᱚᱭ ᱟᱢ ᱴᱷᱮᱱ ᱧᱮᱞ ᱪᱟᱞᱟᱣ ᱠᱟᱛᱮ ᱱᱚᱝᱠᱟ ᱢᱮᱭᱟ ᱠᱚ ᱟᱢ᱾ ᱟᱨᱦᱚᱸ ᱠᱩᱲᱤ ᱦᱮᱱᱟᱜ ᱟᱠᱟᱫ ᱠᱚᱣᱟ ᱡᱟᱦᱟᱸᱭ ᱮᱞᱵᱟᱢ ᱠᱚ ᱡᱩᱛ ᱛᱟᱦᱮᱱᱟ, ᱩᱱᱠᱩᱣᱟᱜ ᱤᱱᱥᱴᱟ ᱟᱭᱰᱤᱢ ᱪᱟᱞᱟᱜᱼᱟ ᱵᱟᱝ, ᱢᱮᱱᱟᱢ ᱡᱟᱹᱱᱤᱡ ᱳ ᱥᱚᱨᱜᱚ ᱨᱮᱧ ᱦᱮᱡ ᱟᱠᱟᱱᱟ ᱡᱟᱹᱱᱤᱡ, ᱮᱢᱚᱱ ᱵᱷᱤᱰᱤᱭᱳ ᱠᱚ ᱡᱩᱛ ᱛᱟᱦᱮᱱᱟ᱾ ᱟᱨ ᱱᱩᱭᱟᱜ ᱤᱱᱥᱴᱟ ᱟᱭᱰᱤᱢ ᱪᱟᱞᱟᱜᱼᱟ ᱵᱟᱝ, ᱢᱮᱱᱟᱢ ᱡᱟᱹᱱᱤᱡ ᱥᱳᱱᱟᱜᱟᱪᱷᱤ ᱨᱤᱧ ᱦᱮᱡ ᱟᱠᱟᱱᱟ᱾ ᱮᱴᱟᱜ ᱠᱩᱲᱤ ᱠᱩᱲᱤ ᱜᱮ ᱱᱟᱦᱟᱜ ᱟᱨᱚ ᱡᱟᱦᱟᱸᱭ ᱮᱴᱟᱜ ᱮᱞᱵᱟᱢ ᱠᱚ ᱡᱩᱛ ᱠᱟᱫᱟ, ᱩᱱᱠᱩ ᱯᱮ ᱨᱟᱠᱟᱵ ᱟᱹᱜᱩ ᱠᱟᱛᱮ ᱵᱷᱤᱰᱤᱭᱳ ᱯᱮ ᱡᱩᱛ ᱦᱚᱪᱚ ᱠᱮᱫ ᱠᱚᱣᱟ ᱱᱚᱣᱟ ᱥᱮᱨᱮᱧ ᱨᱮ, ᱥᱮ ᱫᱚ ᱵᱟᱝ ᱩᱱᱤ ᱥᱳᱱᱟ ᱜᱟᱹᱪᱷᱤ ᱯᱮ ᱟᱹᱜᱩ ᱠᱟᱛᱮ ᱩᱱᱤ ᱵᱷᱤᱰᱤᱭᱳ ᱯᱮ ᱡᱩᱛ ᱦᱚᱪᱚᱭᱮ ᱠᱟᱱᱟ? ᱦᱮ ᱵᱷᱚᱜᱚᱵᱟᱱ, ᱱᱩᱭ ᱫᱚ ᱜᱚᱴᱟ ᱥᱟᱱᱛᱟᱲ ᱥᱚᱢᱟᱡᱽ ᱮ ᱥᱤᱲᱤᱡ ᱪᱟᱵᱟᱭᱟ᱾ ᱟᱨ ᱡᱟᱦᱟᱸᱭ ᱮᱞᱵᱟᱢ ᱯᱮ ᱡᱩᱛ ᱫᱟ, ᱩᱱᱠᱩ ᱟᱯᱮ ᱨᱮᱜᱮ ᱯᱮ ᱪᱟᱹᱭᱚᱜ ᱠᱟᱱᱟ ᱡᱮ ᱥᱟᱱᱛᱟᱲ ᱥᱚᱢᱟᱡᱽ ᱥᱤᱲᱤᱡ ᱪᱟᱵᱟᱜ? ᱡᱩᱫᱤ ᱪᱟᱹᱭᱚᱜ ᱠᱟᱱᱟ ᱯᱮ, ᱛᱟᱦᱞᱮ ᱱᱚᱝᱠᱟᱱ ᱜᱮ ᱟᱨ ᱵᱷᱤᱰᱤᱭᱳ ᱡᱩᱛ ᱦᱚᱪᱚᱭᱮ ᱯᱮ᱾ ᱟᱨ ᱡᱩᱫᱤ ᱵᱟᱯᱮ ᱪᱟᱹᱭᱚᱜ ᱠᱟᱱᱟ, ᱛᱟᱦᱞᱮ ᱱᱚᱝᱠᱟᱭ ᱯᱮ, ᱥᱳᱱᱟ ᱜᱟᱹᱪᱷᱤ ᱜᱮ ᱟᱨ ᱠᱩᱞ ᱠᱟᱭ ᱯᱮ ᱱᱩᱭ ᱰᱷᱤᱢᱱᱤ ᱫᱚ᱾ তোর সাহস দেখে মাঝে মাঝে আমি অবাক হয়ে যাই। ᱤᱱᱥᱴᱟᱜᱨᱟᱢ ᱨᱮ ᱥᱤᱲᱤᱡ ᱪᱟᱵᱟᱣ ᱟᱠᱟᱫ ᱜᱮ, ᱮᱵᱟᱨ ᱩᱱᱠᱩ ᱮᱞᱵᱟᱢ ᱯᱟᱨᱴᱤ ᱠᱚ ᱟᱹᱜᱩ ᱟᱠᱟᱫᱮᱭᱟ ᱤᱭᱩᱴᱩᱵᱽ ᱨᱮ, ᱮᱵᱟᱨ ᱤᱭᱩᱴᱩᱵᱽ ᱨᱮ ᱥᱤᱲᱤᱡ ᱪᱟᱵᱟᱭᱟ᱾ এটা কোনো কথা? ᱵᱷᱤᱰᱤᱭᱳ ᱡᱩᱛ ᱫᱚ ᱵᱟᱝ, ᱰᱮᱠᱮᱨᱮᱢ ᱞᱮᱵᱮᱫ ᱠᱮᱫᱮᱭᱟ ᱮᱠᱫᱚᱢ᱾ ᱱᱩᱭ ᱞᱮᱵᱮᱫ ᱞᱟᱦᱟᱛᱮ ᱡᱟᱦᱟᱸᱭ ᱮᱞᱵᱟᱢ ᱠᱚ ᱡᱩᱛ ᱫᱟ ᱵᱟᱝ, ᱱᱩᱭ ᱠᱚ ᱟᱹᱜᱩ ᱠᱟᱛᱮ ᱡᱟᱦᱟᱸᱭ ᱮᱞᱵᱟᱢ ᱯᱟᱨᱴᱤ, ᱩᱱᱠᱩᱢ ᱞᱮᱵᱮᱫ ᱠᱮᱫ ᱠᱚᱣᱟ ᱰᱮᱠᱮᱨ᱾ ᱟᱫᱚ ᱠᱩᱲᱤ ᱵᱟᱯᱮ ᱧᱟᱢ ᱞᱮᱫ ᱠᱚᱣᱟ ᱵᱟᱝ? ᱡᱤᱵᱚᱱ ᱤᱭᱟᱹ ᱨᱮ, ᱫᱩᱱᱤᱭᱟᱹ ᱨᱮ ᱠᱩᱲᱤ ᱵᱟᱝ ᱡᱚᱴᱟᱣᱟᱜ ᱯᱮ ᱥᱟᱱᱛᱟᱲ ᱠᱩᱲᱤ, ᱩᱱᱤ ᱥᱳᱱᱟ ᱜᱟᱹᱪᱷᱤ ᱨᱮᱱ ᱢᱟᱞ ᱯᱮ ᱟᱹᱜᱩ ᱠᱟᱫᱮ ᱵᱷᱤᱰᱤᱭᱳ ᱡᱩᱛ᱾ ᱵᱟᱯᱨᱮ, ᱵᱟᱯᱨᱮ, ᱩᱱᱤ ᱠᱷᱚᱱ ᱟᱯᱮ ᱜᱮ ᱵᱮᱥᱤ ᱱᱤᱨᱞᱚᱡᱽᱡᱚ᱾ ᱩᱱᱤᱭᱟᱜ ᱤᱱᱥᱴᱟ ᱟᱭᱰᱤ ᱧᱮᱞ ᱠᱟᱛᱮ ᱜᱮ ᱡᱟᱹᱱᱤᱡ ᱩᱱᱤ ᱯᱮ ᱟᱹᱜᱩ ᱠᱟᱫᱮ ᱚᱱᱟ ᱵᱷᱤᱰᱤᱭᱳ ᱡᱩᱛ᱾ ᱪᱷᱤ᱾ কি মানুষ রে বাবা, ছি। ᱱᱤᱱᱟᱹᱜ ᱜᱟᱱ ᱫᱚ ᱞᱟᱡᱟᱜ ᱯᱮ, ᱢᱟᱹᱱᱢᱤ ᱡᱚᱱᱢᱚ ᱠᱟᱱᱟ ᱯᱮ᱾ ᱵᱟᱯᱨᱮ, ᱵᱟᱯᱨᱮ, ᱟᱯᱮ ᱜᱮ ᱩᱱᱤ ᱥᱟᱱᱛᱟᱲ ᱥᱚᱢᱟᱡᱽ ᱨᱮ ᱤᱱᱥᱴᱟᱜᱨᱟᱢ ᱨᱮ ᱥᱤᱲᱤᱡ ᱪᱟᱵᱟ ᱞᱮᱫᱟᱭ, ᱱᱤᱛᱚᱜ ᱢᱟ ᱤᱭᱩᱴᱩᱵᱽ ᱮ ᱦᱮᱡ ᱠᱟᱱᱟ, ᱤᱭᱩᱴᱩᱵᱽ ᱮ ᱥᱤᱲᱤᱡ ᱪᱟᱵᱟᱭ᱾ ᱟᱨ ᱚᱱᱟ ᱡᱤᱢᱢᱮᱫᱟᱨ ᱫᱚᱯᱮ ᱦᱩᱭᱩᱜᱼᱟ ᱡᱟᱦᱟᱸᱭ ᱮᱞᱵᱟᱢ ᱯᱮ ᱡᱩᱛ ᱠᱟᱫᱟ ᱩᱱᱠᱩ᱾ ᱪᱷᱤ, ᱱᱤᱱᱟᱹᱜ ᱜᱟᱱ ᱫᱚ ᱞᱟᱡᱟᱜ ᱯᱮ, ᱦᱟᱱᱛᱮ ᱞᱮᱵᱮᱫ ᱩᱰᱩᱝ ᱠᱟᱭ ᱯᱮ ᱩᱱᱤ ᱫᱚ᱾ ᱛᱚ ᱡᱟᱭᱦᱳᱠ, ᱱᱩᱭ ᱰᱷᱤᱢᱱᱤ ᱫᱚ ᱛᱤᱱᱟᱹᱜ ᱮᱢ ᱨᱳᱥᱴᱮᱭᱟ, ᱛᱤᱱᱟᱹᱜ ᱮᱢ ᱨᱳᱥᱴᱮᱭᱟ, ᱩᱱᱟᱹᱜ ᱜᱮ ᱩᱱᱤ ᱫᱚ ᱤᱱᱥᱴᱟᱜᱨᱟᱢ ᱨᱮ ᱱᱚᱝᱠᱟ ᱥᱤᱲᱤᱡ ᱪᱟᱵᱟᱭ ᱜᱮᱭᱟ᱾ ᱮᱵᱟᱨᱮ ᱤᱭᱩᱴᱩᱵᱽ ᱮ ᱦᱮᱡ ᱠᱟᱱ ᱠᱚ ᱵᱟᱲᱟᱭ, ᱤᱭᱩᱴᱩᱵᱽ ᱨᱮ ᱥᱤᱲᱤᱡ ᱪᱟᱵᱟᱭ ᱪᱚ ᱪᱤᱠᱟᱹᱭ ᱪᱚ, ᱥᱤᱲᱤᱡ ᱜᱮ ᱵᱟᱝ ᱞᱮᱵᱮᱫ ᱤᱭᱟᱹᱭ ᱛᱩᱫᱮ ᱤᱭᱩᱴᱩᱵᱽ ᱠᱷᱚᱱ, ᱵᱩᱡᱽ, ᱡᱩᱫᱤ ᱱᱚᱝᱠᱟ ᱥᱤᱲᱤᱡ ᱪᱟᱵᱟᱣ ᱟᱠᱟᱫ ᱠᱷᱟᱡ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱ ᱯᱮ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾